ᱯᱷᱟᱭᱱᱟᱞᱤ ᱜᱟᱭᱤᱥ, ᱧᱮᱞ ᱫᱟᱲᱮᱭᱟᱹᱧ ᱠᱟᱱᱟ ᱯᱮ ᱦᱚᱸ ᱚᱱᱠᱟ ᱫᱟᱜ ᱵᱳᱛᱚᱞ ᱤᱧ ᱤᱫᱤᱭᱮᱫᱟ ᱟᱨ ᱫᱟᱠᱟ ᱠᱚ ᱫᱚᱞᱮ ᱡᱚᱢ ᱵᱟᱲᱟ ᱠᱮᱫᱟ᱾ ᱛᱚ ᱯᱷᱟᱭᱱᱟᱞᱤ ᱜᱟᱭᱤᱥ, ᱯᱮ ᱧᱮᱞ ᱫᱟᱲᱮᱭᱟᱹᱧ ᱠᱟᱱᱟ ᱦᱚᱸ ᱚᱱᱠᱟ ᱤᱧ ᱱᱤᱛᱚᱜ ᱤᱧ ᱛᱟᱲᱟᱢ ᱠᱟᱫᱟ ᱟᱨ ᱦᱚᱸ ᱚᱱᱠᱟ ᱧᱮᱞ ᱫᱟᱲᱮᱭᱟᱜ ᱠᱟᱱᱟ ᱯᱮ ᱵᱟᱨᱭᱟ ᱵᱳᱛᱚᱞ᱾ ᱛᱚ ᱫᱟᱜ ᱴᱟᱜ ᱵᱟᱹᱱᱩᱜ ᱛᱟᱞᱮᱭᱟ, ᱪᱟᱵᱟ ᱩᱛᱟᱹᱨ ᱠᱟᱱᱟ᱾ ᱟᱨ ᱵᱟᱹᱭᱦᱟᱹᱲ ᱵᱟᱯᱮ ᱧᱮᱞᱮᱫ ᱠᱟᱱ ᱜᱮᱭᱟ ᱛᱤᱱᱟᱹᱜ ᱡᱤᱞᱤᱧ᱾ ᱛᱚ ᱡᱚᱦᱟᱨ ᱜᱮ ᱥᱟᱱᱟᱢ ᱠᱚ, ᱵᱤᱥᱱᱩ ᱮᱱ ᱥᱚᱨᱚᱥᱚᱛᱤ ᱵᱞᱚᱜ ᱨᱮ ᱟᱯᱮ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱫᱚᱯᱮ ᱧᱮᱞᱤᱧ ᱠᱟᱱᱟ ᱚᱱᱠᱟ, ᱢᱟᱱᱮ ᱯᱩᱨᱟᱹ ᱜᱟᱢᱪᱷᱟ ᱠᱚᱧ ᱞᱟᱫᱮ ᱡᱚᱝ ᱠᱟᱱᱟ ᱵᱚᱦᱚᱜ ᱨᱮ᱾ ᱟᱨ ᱯᱩᱨᱟᱹ ᱟᱞᱮ ᱫᱚ ᱢᱟᱱᱮ ᱦᱩᱲᱩ ᱨᱚᱦᱚᱭ ᱞᱮ ᱦᱮᱡ ᱠᱟᱱᱟ᱾ ᱟᱨ ᱛᱮᱦᱮᱧ ᱫᱚ ᱩᱱᱟᱹᱜ ᱦᱚᱲ ᱵᱟᱹᱱᱩᱜ ᱠᱚ ᱛᱟᱞᱮᱭᱟ, ᱪᱮᱫᱟᱜ ᱡᱮ ᱯᱩᱨᱟᱹ ᱥᱤᱛᱩᱝ ᱜᱚᱨᱚᱢ ᱫᱟᱭ᱾ ᱟᱨ ᱦᱩᱲᱩ ᱨᱚᱦᱚᱭ ᱫᱚ ᱟᱭᱢᱟ ᱜᱮᱞᱮ ᱦᱟᱛᱟᱣ ᱠᱟᱜᱼᱟ, ᱟᱨ ᱫᱤᱠᱩ ᱫᱚ ᱯᱩᱨᱟᱹ ᱠᱚ ᱫᱚᱢᱮ ᱠᱚ ᱮᱜᱮᱨ ᱵᱟᱲᱟᱭᱮᱫ ᱞᱮᱭᱟ᱾ ᱟᱨ ᱵᱟᱹᱱᱩᱜ ᱠᱚᱣᱟ ᱦᱚᱲ᱾ ᱟᱨ ᱛᱮᱦᱮᱧ ᱫᱚ ᱧᱮᱞ ᱫᱟᱲᱮ ᱠᱚ ᱠᱟᱱᱟ ᱯᱮ ᱚᱱᱠᱟ, ᱦᱟᱱᱮ ᱦᱟᱸᱰᱮ ᱵᱟᱹᱵᱩ ᱯᱮ ᱧᱮᱞᱮ ᱠᱟᱱᱟ, ᱟᱨ ᱦᱟᱱᱟ ᱨᱮ ᱯᱮ ᱦᱚᱲ ᱢᱮᱱᱟᱜ ᱠᱚᱣᱟ᱾ ᱛᱚ ᱢᱚᱬᱮ ᱦᱚᱲ ᱛᱮᱦᱮᱧ ᱠᱷᱟᱹᱞᱤ ᱦᱩᱲᱩ ᱨᱚᱦᱚᱭ ᱞᱮ ᱦᱮᱡ ᱠᱟᱱᱟ, ᱟᱨ ᱜᱟᱹᱪᱷᱤ ᱠᱤᱱ ᱛᱩᱫ ᱫᱟ ᱵᱟᱨ ᱦᱚᱲ᱾ ᱟᱨ ᱛᱚ ᱪᱮᱫ ᱯᱮ ᱢᱮᱱᱟ ᱜᱟᱭᱤᱥ, ᱯᱩᱨᱟᱹ ᱫᱩᱠᱷᱚ ᱨᱮᱱᱟᱜ ᱵᱤᱥᱚᱭ ᱠᱟᱱᱟ᱾ ᱟᱨ ᱯᱩᱨᱟᱹ ᱜᱮ ᱥᱤᱛᱩᱝ ᱠᱟᱫᱟᱭ, ᱟᱨ ᱦᱩᱲᱩ ᱨᱚᱦᱚᱭ ᱢᱟᱠᱚ ᱵᱟᱹᱜᱤ ᱠᱟᱜ ᱞᱮ ᱡᱚᱛᱚ ᱦᱚᱲ ᱜᱮ ᱞᱮᱠᱟ ᱮᱠᱫᱚᱢ, ᱟᱨ ᱠᱩᱲᱤ ᱠᱚᱫᱚ ᱵᱟᱹᱱᱩᱜ ᱠᱚᱣᱟ᱾ ᱟᱞᱮ ᱜᱮ ᱢᱟᱱᱮ ᱦᱟᱲᱟᱢ ᱵᱩᱰᱷᱤ ᱞᱮ ᱦᱮᱡ ᱵᱟᱲᱟ ᱟᱠᱟᱱᱟ᱾ ᱛᱚ ᱱᱤᱭᱟᱹ ᱵᱞᱚᱜ ᱧᱮᱞ ᱛᱮᱜᱮ ᱛᱟᱦᱮᱱ ᱛᱟᱵᱚᱱ ᱯᱮ ᱞᱟᱦᱟ ᱥᱮᱫ, ᱟᱨᱦᱚᱸ ᱢᱟᱱᱮ ᱪᱮᱥᱴᱟᱭᱟᱹᱧ ᱟᱯᱮ ᱩᱫᱩᱜ ᱡᱚᱛᱚ ᱠᱤᱪᱷᱩ, ᱢᱟᱱᱮ ᱪᱮᱫᱠᱟ ᱟᱞᱮ ᱪᱮᱫ ᱠᱚᱞᱮ ᱪᱤᱠᱟ ᱵᱟᱲᱟᱭᱮᱫᱟ ᱵᱟᱞᱮ ᱪᱤᱠᱟᱭᱮᱫᱟ, ᱟᱨ ᱪᱮᱫᱠᱟ ᱱᱤᱭᱟᱹ ᱞᱚᱞᱚ ᱥᱤᱛᱩᱝ ᱨᱮ ᱢᱟᱱᱮ ᱦᱩᱲᱩ ᱞᱮ ᱨᱚᱦᱚᱭᱮᱫᱟ᱾ ᱛᱚ ᱴᱷᱤᱠ ᱜᱮᱭᱟ ᱜᱟᱭᱤᱥ᱾ ᱛᱚ ᱯᱷᱟᱭᱱᱟᱞᱤ ᱜᱟᱭᱤᱥ, ᱯᱮ ᱧᱮᱞ ᱫᱟᱲᱮᱭᱟᱹᱧ ᱠᱟᱱᱟ ᱦᱚᱸ ᱚᱱᱠᱟ ᱤᱧ ᱱᱤᱛᱚᱜ ᱤᱧ ᱛᱟᱲᱟᱢ ᱠᱟᱫᱟ, ᱟᱨ ᱦᱚᱸ ᱚᱱᱠᱟ ᱧᱮᱞ ᱫᱟᱲᱮᱭᱟᱜ ᱠᱟᱱᱟ ᱯᱮ ᱵᱟᱨᱭᱟ ᱵᱳᱛᱚᱞ᱾ ᱛᱚ ᱫᱟᱜ ᱴᱟᱜ ᱵᱟᱹᱱᱩᱜ ᱛᱟᱞᱮᱭᱟ, ᱪᱟᱵᱟ ᱩᱛᱟᱹᱨ ᱠᱟᱱᱟ᱾ ᱟᱨ ᱵᱟᱹᱭᱦᱟᱹᱲ ᱵᱟᱯᱮ ᱧᱮᱞᱮᱫ ᱠᱟᱱ ᱜᱮᱭᱟ ᱛᱤᱱᱟᱹᱜ ᱡᱤᱞᱤᱧ ᱵᱟᱹᱭᱦᱟᱹᱲ ᱠᱟᱱᱟ᱾ ᱟᱨ ᱤᱧ ᱫᱚᱠᱚ ᱠᱩᱞ ᱠᱟᱫᱤᱧᱟ ᱫᱟᱜ ᱟᱹᱜᱩ᱾ ᱛᱚ ᱴᱷᱤᱠ ᱜᱮᱭᱟ, ᱱᱤᱛᱚᱜ ᱫᱟᱜ ᱟᱹᱜᱩᱧ ᱪᱟᱞᱟᱜ ᱠᱟᱱᱟ᱾ ᱟᱨ ᱫᱟᱜ ᱟᱹᱜᱩ ᱵᱟᱲᱟ ᱠᱟᱛᱮ ᱜᱮ ᱢᱟᱱᱮ ᱫᱟᱠᱟ ᱞᱮ ᱡᱚᱢᱟ᱾ ᱞᱟᱧᱪ ᱨᱮᱱᱟᱜ ᱴᱟᱭᱤᱢ ᱦᱩᱭᱱᱟ, ᱱᱤᱛᱚᱜ ᱫᱚ ᱛᱤᱠᱤᱱ ᱠᱟᱱᱟ, 1ᱴᱟ ᱵᱟᱡᱟᱣ ᱦᱤᱡᱩᱜ ᱠᱟᱱᱟ ᱦᱟᱸᱜ᱾ ᱛᱚ ᱜᱟᱭᱤᱥ, ᱱᱤᱛᱚᱜ ᱫᱚ ᱫᱟᱠᱟ ᱞᱮ ᱡᱚᱢᱟ᱾ ᱛᱚ ᱫᱟᱠᱟ ᱡᱚᱢ ᱵᱟᱲᱟ ᱠᱟᱛᱮ ᱱᱟᱦᱟᱜ ᱟᱨᱦᱚᱸ ᱨᱚᱦᱚᱭ ᱞᱮ ᱫᱷᱩᱨᱟᱹᱜᱼᱟ ᱦᱩᱲᱩ᱾ ᱛᱚ ᱴᱷᱤᱠ ᱜᱮᱭᱟ, ᱫᱟᱜ ᱤᱧ ᱤᱫᱤ ᱞᱮᱜᱮ ᱟᱜᱮ, ᱛᱟᱨᱯᱚᱨᱮ ᱫᱟᱠᱟ ᱞᱮ ᱡᱚᱢᱟ᱾ ᱯᱷᱟᱭᱱᱟᱞᱤ ᱜᱟᱭᱤᱥ, ᱧᱮᱞ ᱫᱟᱲᱮᱭᱟᱹᱧ ᱠᱟᱱᱟ ᱯᱮ ᱦᱚᱸ ᱚᱱᱠᱟ ᱫᱟᱜ ᱵᱳᱛᱚᱞ ᱤᱧ ᱤᱫᱤᱭᱮᱫᱟ ᱟᱨ ᱫᱟᱠᱟ ᱠᱚ ᱫᱚᱞᱮ ᱡᱚᱢ ᱵᱟᱲᱟ ᱠᱮᱫᱟ᱾ ᱟᱨ ᱡᱚᱢ ᱵᱟᱲᱟ ᱠᱟᱛᱮ ᱢᱟᱱᱮ ᱩᱱᱠᱩ ᱫᱚ ᱨᱚᱦᱚᱭ ᱠᱚ ᱪᱟᱞᱟᱣᱱᱟ ᱟᱨ ᱤᱧ ᱫᱚ ᱫᱟᱜ ᱤᱧ ᱤᱫᱤᱭᱮᱫᱟ᱾ ᱱᱚᱝᱠᱟ ᱵᱮᱜᱽ ᱨᱤᱧ ᱵᱷᱚᱨᱟᱣ ᱠᱟᱫᱟ ᱟᱨ ᱫᱟᱜ ᱵᱳᱛᱚᱞ ᱠᱚᱧ ᱵᱷᱚᱨᱟᱣ ᱠᱟᱫᱟ᱾ ᱛᱚ ᱴᱷᱤᱠ ᱜᱮᱭᱟ, ᱫᱮᱞᱟ ᱵᱚᱱ ᱧᱮᱞᱟ ᱚᱠᱟᱨᱮ ᱢᱟᱱᱮ ᱞᱮ ᱨᱚᱦᱚᱭᱮᱫ ᱠᱟᱱ ᱜᱮᱭᱟ ᱦᱩᱲᱩ, ᱟᱨ ᱟᱹᱭᱩᱵ ᱵᱮᱞᱟ ᱫᱷᱟᱹᱨᱤᱡ ᱞᱮ ᱨᱚᱦᱚᱭᱟ ᱮᱠᱫᱚᱢ ᱯᱩᱨᱟᱹᱯᱩᱨᱤ᱾ ᱛᱚ ᱴᱷᱤᱠ ᱜᱮᱭᱟ, ᱧᱮᱞ ᱛᱮᱜᱮ ᱛᱟᱦᱮᱱ ᱛᱟᱵᱚᱱ ᱯᱮ᱾ ᱟᱨ ᱜᱟᱭᱤᱥ, ᱧᱮᱞᱮᱫ ᱞᱮᱭᱟ ᱯᱮ ᱚᱱᱠᱟ ᱨᱚᱦᱚᱭ ᱛᱮᱜᱮ ᱢᱮᱱᱟᱜ ᱞᱮᱭᱟ ᱟᱨ ᱟᱹᱭᱩᱵ ᱪᱟᱵᱟᱣ ᱠᱟᱱᱟ ᱦᱟᱸᱜ, 5ᱴᱟ ᱵᱟᱡᱟᱣ ᱠᱟᱱᱟ ᱱᱤᱛᱚᱜ ᱫᱚ᱾ ᱟᱨ ᱯᱩᱨᱟᱹ ᱦᱚᱲ ᱧᱮᱞᱮᱧ ᱠᱟᱱᱟ ᱯᱮ, ᱤᱧ ᱦᱚᱸ ᱦᱮᱸᱫᱮ ᱪᱟᱵᱟᱣ ᱠᱟᱹᱱᱟᱹᱧ᱾ ᱟᱨ ᱵᱟᱹᱦᱩ ᱫᱚ ᱦᱟᱹᱱᱤ ᱠᱮᱵᱚᱞ ᱫᱷᱩᱨᱟᱹᱣ ᱞᱟᱹᱜᱤᱫ ᱨᱚᱦᱚᱭ ᱠᱟᱹᱢᱤᱭᱟ᱾ ᱛᱚ ᱚᱱᱠᱟ ᱢᱮᱱᱟᱜ ᱞᱮᱭᱟ, ᱟᱞᱮ ᱦᱚᱸ ᱢᱟᱱᱮ ᱟᱹᱭᱩᱵ ᱫᱷᱟᱹᱨᱤᱡ ᱞᱮ ᱨᱚᱦᱚᱭᱟ᱾ ᱱᱤᱭᱟᱹᱴᱟᱜ ᱠᱷᱮᱛ ᱯᱮ ᱧᱮᱞ ᱧᱟᱢᱮᱫ ᱠᱟᱱ, ᱚᱱᱟ ᱛᱟᱭᱱᱚᱢ ᱢᱮᱱᱟᱜ, ᱚᱱᱟ ᱵᱟᱨᱭᱟ ᱞᱮ ᱨᱚᱦᱚᱭᱟ ᱟᱨ ᱚᱲᱟᱜ ᱞᱮ ᱪᱟᱞᱟᱜᱼᱟ᱾ ᱛᱚ ᱟᱹᱭᱩᱵ ᱪᱟᱵᱟᱭᱮᱱᱟ ᱛᱮᱜᱮ ᱨᱚᱦᱚᱭ ᱛᱮᱜᱮ ᱦᱟᱸᱜ᱾ ᱟᱨ ᱫᱟᱠᱟ ᱫᱚᱞᱮ ᱡᱚᱢ ᱠᱟᱫᱟ᱾ ᱫᱟᱠᱟ ᱡᱚᱢᱟ ᱱᱤᱛᱚᱜ ᱟᱨᱦᱚᱸ᱾ ᱟᱨ ᱚᱱᱠᱟ ᱨᱚᱦᱚᱭ ᱦᱩᱭᱩᱜ ᱠᱟᱱᱟ᱾ ᱟᱨ ᱚᱱᱠᱟ ᱨᱚᱦᱚᱭ ᱫᱟ, ᱧᱮᱞ ᱫᱟᱲᱮᱭᱟᱜ ᱠᱟᱱᱟ ᱯᱮ᱾ ᱩᱱᱟᱹᱜ ᱥᱯᱤᱰ ᱫᱚ ᱵᱟᱭ ᱫᱟᱲᱮᱭᱟᱜ ᱠᱟᱱ ᱨᱮᱦᱚᱸ, ᱢᱟᱱᱮ, ᱪᱮᱥᱴᱟᱭᱮᱫᱟᱭ, ᱠᱩᱨᱩᱢᱩᱴᱩ᱾ ᱟᱨ ᱞᱚᱥᱚᱫ ᱨᱮ ᱫᱟᱬᱟᱛᱮ, ᱢᱟᱱᱮ, ᱵᱩᱞᱩ ᱠᱚ ᱟᱨ ᱡᱟᱸᱜᱟ ᱠᱚ ᱦᱟᱹᱥᱩᱭᱮᱫ ᱞᱮᱭᱟ᱾ ᱟᱨ ᱱᱤᱭᱟᱹ ᱯᱮ ᱧᱮᱞ ᱫᱟᱲᱮᱭᱟᱜ ᱠᱟᱱ, ᱱᱚᱸᱰᱮ ᱠᱷᱚᱱ ᱮᱠᱫᱚᱢ ᱦᱟᱸᱰᱮ ᱦᱟᱱᱟ ᱦᱟᱱᱟ ᱫᱷᱟᱹᱨᱤᱡ ᱢᱤᱫᱴᱮᱡ, ᱵᱟᱨᱭᱟ, ᱯᱮᱭᱟ, ᱯᱩᱱᱭᱟ, ᱯᱟᱸᱪᱴᱤ ᱠᱷᱮᱛ ᱞᱮ ᱨᱚᱦᱚᱭ ᱟᱹᱜᱩ ᱠᱮᱫᱟ᱾ ᱛᱚ ᱢᱚᱬᱮ ᱦᱚᱲ ᱛᱮᱜᱮ, ᱟᱨ ᱵᱟᱨ ᱦᱚᱲ ᱫᱚ ᱜᱟᱹᱪᱷᱤ ᱠᱤᱱ ᱛᱩᱫ ᱮᱫᱟ᱾ ᱟᱨ ᱱᱤᱭᱟᱹ ᱠᱤᱱ ᱵᱟᱨᱭᱟ ᱞᱮ ᱨᱚᱦᱚᱭᱟ ᱱᱤᱛᱚᱜ, ᱦᱟᱱᱟᱴᱟᱜ ᱟᱨ ᱱᱤᱭᱟᱹᱴᱟᱜ᱾ ᱱᱤᱭᱟᱹᱴᱟᱜ ᱞᱮ ᱨᱚᱦᱚᱭᱟ ᱟᱜᱮ, ᱛᱟᱨᱯᱚᱨᱮ ᱦᱟᱱᱟᱴᱟᱜ᱾ ᱟᱨ ᱚᱱᱠᱟ ᱞᱮ ᱫᱷᱩᱨᱟᱹᱜ ᱠᱟᱱᱟ ᱞᱟᱭᱤᱱ ᱞᱟᱭᱤᱱ ᱛᱮ ᱡᱚᱛᱚ ᱦᱚᱲ᱾ ᱟᱨ ᱤᱧ ᱦᱚᱸ ᱫᱟᱜ ᱠᱚᱧ ᱧᱩ ᱵᱟᱲᱟᱭᱟ ᱟᱨᱤᱧ ᱫᱷᱩᱨᱟᱹᱜᱼᱟ᱾ ᱟᱨ ᱚᱱᱠᱟ ᱨᱚᱦᱚᱭ ᱫᱟ, ᱧᱮᱞ ᱫᱟᱲᱮᱭᱟᱜ ᱠᱟᱱᱟ ᱯᱮ᱾ ᱩᱱᱟᱹᱜ ᱥᱯᱤᱰ ᱫᱚ ᱵᱟᱭ ᱫᱟᱲᱮᱭᱟᱜ ᱠᱟᱱ ᱨᱮᱦᱚᱸ, ᱢᱟᱱᱮ, ᱪᱮᱥᱴᱟᱭᱮᱫᱟᱭ, ᱠᱩᱨᱩᱢᱩᱴᱩ᱾ ᱟᱨ ᱞᱚᱥᱚᱫ ᱨᱮ ᱫᱟᱬᱟᱛᱮ, ᱢᱟᱱᱮ, ᱵᱩᱞᱩ ᱠᱚ ᱟᱨ ᱡᱟᱸᱜᱟ ᱠᱚ ᱦᱟᱹᱥᱩᱭᱮᱫ ᱞᱮᱭᱟ᱾ ᱟᱨ ᱱᱤᱭᱟᱹ ᱯᱮ ᱧᱮᱞ ᱫᱟᱲᱮᱭᱟᱜ ᱠᱟᱱ, ᱱᱚᱸᱰᱮ ᱠᱷᱚᱱ ᱮᱠᱫᱚᱢ ᱦᱟᱸᱰᱮ ᱦᱟᱱᱟ ᱦᱟᱱᱟ ᱫᱷᱟᱹᱨᱤᱡ ᱢᱤᱫᱴᱮᱡ, ᱵᱟᱨᱭᱟ, ᱯᱮᱭᱟ, ᱯᱩᱱᱭᱟ, ᱯᱟᱸᱪᱴᱤ ᱠᱷᱮᱛ ᱞᱮ ᱨᱚᱦᱚᱭ ᱟᱹᱜᱩ ᱠᱮᱫᱟ᱾ ᱛᱚ ᱢᱚᱬᱮ ᱦᱚᱲ ᱛᱮᱜᱮ, ᱟᱨ ᱵᱟᱨ ᱦᱚᱲ ᱫᱚ ᱜᱟᱹᱪᱷᱤ ᱠᱤᱱ ᱛᱩᱫ ᱮᱫᱟ᱾ ᱟᱨ ᱱᱤᱭᱟᱹ ᱠᱤᱱ ᱵᱟᱨᱭᱟ ᱞᱮ ᱨᱚᱦᱚᱭᱟ ᱱᱤᱛᱚᱜ, ᱦᱟᱱᱟᱴᱟᱜ ᱟᱨ ᱱᱤᱭᱟᱹᱴᱟᱜ᱾ ᱱᱤᱭᱟᱹᱴᱟᱜ ᱞᱮ ᱨᱚᱦᱚᱭᱟ ᱟᱜᱮ, ᱛᱟᱨᱯᱚᱨᱮ ᱦᱟᱱᱟᱴᱟᱜ᱾ ᱟᱨ ᱚᱱᱠᱟ ᱞᱮ ᱫᱷᱩᱨᱟᱹᱜ ᱠᱟᱱᱟ ᱞᱟᱭᱤᱱ ᱞᱟᱭᱤᱱ ᱛᱮ ᱡᱚᱛᱚ ᱦᱚᱲ᱾ ᱟᱨ ᱤᱧ ᱦᱚᱸ ᱫᱟᱜ ᱠᱚᱧ ᱧᱩ ᱵᱟᱲᱟᱭᱟ ᱟᱨᱤᱧ ᱫᱷᱩᱨᱟᱹᱜᱼᱟ᱾